ᱥᱟᱹᱜᱩᱱ ᱫᱟᱨᱟᱢ᱾ ᱟᱹᱫᱤᱢ ᱠᱷᱮᱨᱣᱟᱲ ᱱᱤᱭᱩᱡᱽ ᱯᱟᱦᱴᱟ ᱠᱷᱚᱱ ᱥᱟᱱᱟᱢ ᱠᱚᱜᱮ ᱞᱟᱥᱟᱲᱦᱮᱫ ᱜᱚᱰ ᱟᱨ ᱡᱚᱦᱟᱨ᱾ ᱟᱯᱮ ᱠᱚ ᱛᱟᱞᱟᱛᱮ ᱠᱷᱚᱵᱚᱨ ᱠᱚ ᱟᱛᱮ ᱞᱤᱧ ᱦᱮᱡ ᱥᱮᱴᱮᱨ ᱮᱱᱟ ᱟᱹᱞᱤᱧ ᱜᱮ ᱥᱩᱨᱮᱱᱫᱨᱚ ᱥᱚᱨᱮᱱ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱯᱩᱭᱞᱩ ᱠᱷᱚᱵᱚᱨ, ᱱᱚᱣᱟ ᱥᱤᱧᱚᱛ ᱫᱤᱥᱚᱢ ᱨᱮ ᱥᱟᱱᱟᱢ ᱡᱤᱵᱽ ᱡᱤᱭᱟᱹᱞᱤ ᱠᱷᱚᱱ ᱢᱟᱹᱱᱢᱤ ᱦᱚᱯᱚᱱ ᱫᱚᱵᱚᱱ ᱥᱚᱨᱮᱥ ᱜᱮᱭᱟ᱾ ᱚᱱᱟᱛᱮ ᱪᱟᱸᱫᱚ ᱵᱚᱸᱜᱟ ᱵᱩᱫᱷᱤ ᱫᱤᱥᱟᱹ ᱜᱮᱭᱟᱱᱮ ᱮᱢ ᱠᱟᱣᱟᱫ ᱵᱚᱱ ᱥᱟᱶᱛᱮ ᱦᱚᱲᱢᱚ ᱛᱤ ᱡᱟᱸᱜᱟᱭ ᱮᱢ ᱠᱟᱣᱟᱫ ᱵᱚᱱᱟ᱾ ᱢᱮᱱᱠᱷᱟᱱ ᱪᱟᱸᱫᱚ ᱵᱚᱸᱜᱟ ᱢᱤᱢᱤᱫᱴᱤᱡ ᱜᱷᱟᱨᱚᱸᱡᱽ ᱨᱮ ᱢᱟᱹᱱᱢᱤ ᱱᱚᱝᱠᱟᱱᱟᱜ ᱮ ᱮᱢ ᱠᱟᱣᱟᱫ ᱵᱚᱱ ᱫᱚ, ᱡᱟᱦᱟᱸ ᱞᱮᱠᱟ ᱥᱟᱦᱟ ᱜᱤᱰᱤ ᱦᱚᱸ ᱵᱟᱝ ᱜᱟᱱᱚᱜᱼᱟ ᱥᱮ ᱴᱷᱮᱞᱟᱣ ᱜᱤᱰᱤ ᱦᱚᱸ ᱵᱟᱝ ᱜᱟᱱᱚᱜᱼᱟ᱾ ᱱᱚᱝᱠᱟᱱᱟᱜ ᱢᱤᱫ ᱜᱷᱚᱴᱚᱱ ᱧᱮᱞ ᱟᱠᱟᱱᱟ ᱳᱰᱤᱥᱟ ᱯᱚᱱᱚᱛ ᱵᱟᱞᱮᱥᱚᱨ ᱦᱚᱱᱚᱛ ᱦᱚᱯᱨᱟᱜᱷᱟᱹᱴᱤᱭᱟᱹ ᱟᱹᱛᱩ ᱨᱤᱱ ᱵᱚᱭᱦᱟ ᱠᱚᱲᱟ ᱜᱤᱫᱽᱨᱟᱹ, ᱧᱩᱛᱩᱢ ᱛᱟᱹᱠᱤᱱ ᱫᱚ ᱠᱚᱥᱚᱨ ᱢᱟᱹᱡᱷᱤ ᱟᱨ ᱚᱨᱡᱩᱱ ᱢᱟᱹᱡᱷᱤ᱾ ᱩᱢᱮᱨ ᱛᱟᱹᱠᱤᱱ ᱫᱚ 14 ᱟᱨ 10 ᱵᱚᱭᱚᱥ ᱠᱟᱛᱮ ᱦᱩᱭᱩᱜᱼᱟ᱾ ᱫᱩᱠ ᱨᱮᱱᱟᱜ ᱠᱟᱛᱷᱟ, ᱱᱩᱠᱤᱱ ᱜᱤᱫᱽᱨᱟᱹ ᱫᱚ ᱡᱟᱱᱟᱢ ᱠᱷᱚᱱ ᱜᱮ ᱢᱮᱫ ᱛᱮᱫᱚ ᱵᱟᱹᱠᱤᱱ ᱧᱮᱧᱮᱞᱟ᱾ ᱡᱟᱱᱟᱢ ᱵᱟᱵᱟ ᱛᱟᱹᱠᱤᱱ ᱫᱚ ᱵᱟᱹᱵᱩᱫᱷᱚᱨ ᱢᱟᱹᱡᱷᱤ᱾ ᱮᱠᱞᱟ ᱛᱮ ᱡᱚᱢᱟᱜ ᱧᱩᱣᱟᱜ ᱟᱹᱜᱩ ᱠᱟᱛᱮ ᱜᱷᱟᱨᱚᱸᱡᱽ ᱪᱟᱞᱟᱣ ᱦᱚᱸ ᱟᱹᱰᱤ ᱜᱮ ᱦᱟᱨᱠᱮᱛᱚᱜ ᱠᱟᱱᱟ᱾ ᱚᱱᱟᱛᱮ ᱥᱚᱨᱠᱟᱨ ᱴᱷᱮᱱ ᱱᱤᱭᱟᱹ ᱜᱮ ᱟᱨᱫᱟᱥ, ᱢᱮᱫ ᱫᱤᱥᱟᱹ ᱛᱮ ᱠᱷᱟᱴᱚ ᱟᱠᱟᱱ ᱜᱤᱫᱽᱨᱟᱹ ᱞᱟᱹᱜᱤᱫ ᱜᱚᱲᱚ ᱥᱚᱯᱚᱦᱚᱫ ᱮ ᱮᱢ ᱞᱮᱠᱷᱟᱱ ᱟᱹᱰᱤ ᱱᱟᱯᱟᱭ ᱠᱚᱜᱼᱟ᱾ ᱫᱮᱞᱟ ᱛᱚᱵᱮ ᱚᱸᱰᱮᱱᱟᱜ ᱢᱤᱫ ᱡᱷᱚᱞᱚᱠ ᱵᱚ ᱧᱮᱞ ᱞᱮᱜᱮ᱾ ᱞᱚᱠᱷᱢᱤ ᱢᱟᱹᱡᱷᱤ, ᱠᱷᱚᱯᱨᱟᱵᱷᱤᱴᱤᱭᱟᱹ, ᱠᱚᱥᱟᱯᱚᱲ ᱠᱷᱚᱯᱨᱟᱵᱷᱤᱴᱤᱭᱟᱹ, ᱟᱹᱞᱤᱧ ᱨᱮᱱ᱾ ᱱᱚᱝᱠᱟ ᱧᱮᱞ ᱜᱮᱭᱟ ᱥᱮ ᱵᱟᱹᱠᱤᱱ ᱧᱮᱞ ᱜᱮᱭᱟ? ᱩᱱᱠᱤᱱ ᱵᱟᱹᱠᱤᱱ ᱧᱮᱧᱮᱞ ᱜᱮᱭᱟ, ᱜᱤᱫᱽᱨᱟᱹ ᱠᱷᱚᱱ ᱜᱮ ᱩᱱᱠᱤᱱ ᱢᱟ ᱠᱟᱬᱟ, ᱡᱚᱱᱢᱚ ᱛᱚᱨᱟ ᱠᱷᱚᱱᱟᱜ᱾ ᱡᱚᱱᱢᱚ ᱛᱚᱨᱟ ᱠᱷᱚᱱᱟᱜ᱾ ᱦᱮᱸ᱾ ᱛᱤᱱᱟᱹᱜ ᱦᱚᱲ ᱢᱮᱱᱟᱜ ᱯᱮᱭᱟ ᱟᱯᱮ ᱚᱲᱟᱜ ᱨᱮ? ᱟᱞᱮ ᱚᱲᱟᱜ ᱨᱮᱫᱚ ᱛᱩᱨᱩᱭ ᱦᱚᱲᱟᱞᱮ᱾ ᱦᱮᱸ, ᱛᱤᱱᱟᱹᱜ ᱛᱟᱹᱠᱤᱱᱟ ᱜᱤᱫᱽᱨᱟᱹ ᱯᱤᱫᱽᱨᱟᱹ? ᱯᱚᱱᱭᱟ᱾ ᱯᱚᱱᱭᱟ᱾ ᱦᱮᱸ᱾ ᱤᱱᱟᱹᱜ ᱠᱚᱫᱚ ᱵᱟᱹᱠᱤᱱ ᱴᱷᱤᱠᱟᱹ ᱟᱠᱟᱫ᱾ ᱱᱩᱭ ᱢᱟ ᱡᱟᱦᱟᱸ ᱥᱠᱩᱞ ᱨᱮᱜᱮ ᱪᱟᱞᱟᱣ ᱞᱮᱱ, ᱩᱱᱤ ᱜᱤᱫᱽᱨᱟᱹ ᱢᱟ ᱚᱞᱚᱜ ᱠᱟᱱ᱾ ᱛᱤᱱᱟᱹᱜ ᱨᱮᱠᱤᱱ ᱚᱞᱚᱜ? ᱥᱚᱯᱛᱚᱢ ᱥᱨᱮᱬᱤ᱾ ᱚᱲᱟᱜ ᱨᱮᱜᱮ, ᱟᱫᱚ ᱤᱱᱟᱹ ᱯᱷᱤᱥᱤᱧ ᱟᱥᱟ ᱜᱮ, ᱟᱫᱚ ᱪᱮᱫ ᱚᱱᱠᱟ᱾ ᱚᱲᱟᱜ ᱠᱚᱨᱮ ᱥᱩᱨ ᱜᱮᱭᱟ᱾ ᱤᱱᱟᱹ ᱵᱷᱚᱛᱟ ᱛᱮᱫ ᱠᱤᱱ ᱧᱟᱢᱮᱫ᱾ ᱟᱨ ᱚᱱᱛᱮ ᱪᱟᱣᱞᱮ ᱤᱱᱟᱹ 5 ᱠᱤᱞᱳ ᱠᱟᱛᱮ ᱫᱷᱟᱹᱨᱤᱡ ᱠᱤᱱ ᱵᱟᱲᱟᱭ ᱦᱟᱛᱟᱲ᱾ ᱟᱫᱚ ᱜᱟᱹᱰᱤᱭᱟᱱᱮᱢ ᱦᱮᱡ ᱞᱮᱱ ᱨᱮᱥᱮᱫ ᱫᱚ ᱱᱟᱦᱟᱜ᱾ ᱟᱢᱮᱢ ᱦᱮᱞᱠᱟ ᱦᱮᱞᱠᱟᱣ ᱤᱧᱤᱧ ᱪᱤᱞᱠᱟᱹ, ᱫᱚᱨᱭᱟ ᱫᱟᱜ ᱨᱮᱞᱟᱝ ᱩᱱᱩᱢ ᱮᱱᱮᱡᱼᱟ, ᱯᱟᱭᱨᱟ ᱯᱟᱭᱨᱟ ᱛᱮᱞᱟᱝ ᱧᱟᱯᱟᱢᱟ, ᱳ ᱜᱟᱛᱮ ᱯᱟᱭᱨᱟ ᱯᱟᱭᱨᱟ ᱛᱮᱞᱟᱝ ᱧᱟᱯᱟᱢᱟ᱾ ᱢᱟᱨᱟᱡᱟ ᱮᱱᱮᱡ ᱥᱮᱨᱮᱧᱟ, ᱮᱱᱮᱡ ᱥᱮᱨᱮᱧᱟᱞᱟᱝ ᱢᱚᱡᱟ, ᱱᱚᱣᱟᱢ ᱠᱟᱡᱚᱞ ᱴᱤᱯᱤᱱ ᱞᱮᱠᱟ ᱞᱟᱝ ᱡᱚ᱾ ᱦᱟᱺᱰᱤ ᱵᱟᱹᱞᱤᱱᱟ ᱛᱚ᱾ ᱦᱟᱺᱰᱤ ᱵᱟᱹᱞᱤᱱᱟ, ᱦᱟᱺᱰᱤ ᱵᱟᱹᱞᱤᱱᱟ, ᱟᱹᱰᱤ ᱪᱚᱨᱚᱠ ᱱᱟ ᱟᱢᱟᱜ ᱨᱩᱯ ᱢᱩᱦᱟᱹᱨ ᱱᱟ᱾ ᱪᱮᱫ ᱮᱢ ᱫᱚᱦᱚ ᱟᱠᱟᱫ ᱛᱮ ᱫᱮᱡ ᱟᱠᱟᱱᱟ, ᱥᱩᱠᱨᱤ ᱡᱤᱞ ᱥᱮ ᱢᱚᱴᱚᱨ ᱠᱟᱱᱟ? ᱪᱮᱫ ᱮᱢ ᱫᱚᱦᱚ ᱟᱠᱟᱫ ᱛᱮ ᱫᱮᱡ ᱟᱠᱟᱱᱟ, ᱥᱩᱠᱨᱤ ᱡᱤᱞ ᱥᱮ ᱢᱚᱴᱚᱨ ᱠᱟᱱᱟ? ᱦᱟᱺᱰᱤ ᱵᱟᱹᱞᱤᱱᱟ, ᱦᱟᱺᱰᱤ ᱵᱟᱹᱞᱤᱱᱟ, ᱟᱹᱰᱤ ᱪᱚᱨᱚᱠ ᱱᱟ ᱟᱢᱟᱜ ᱨᱩᱯ ᱢᱩᱦᱟᱹᱨ ᱱᱟ᱾ ᱫᱚᱥᱟᱨ ᱠᱷᱚᱵᱚᱨ, ᱜᱩᱨᱩ ᱜᱚᱢᱠᱮ ᱯᱚᱸᱰᱤᱛ ᱨᱚᱜᱷᱩᱱᱟᱛᱷ ᱢᱩᱨᱢᱩ ᱛᱤᱠᱤᱱᱟᱜ ᱚᱱᱚᱬᱦᱮ ᱞᱮᱠᱟᱛᱮ, ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱟᱵᱚ ᱟᱹᱫᱤᱢ ᱠᱷᱮᱨᱣᱟᱲ ᱠᱚ ᱚᱞᱪᱤᱠᱤ ᱡᱟᱱᱟᱢ ᱟᱲᱟᱝ ᱵᱚᱱ ᱦᱤᱲᱤᱧ ᱞᱮᱠᱷᱟᱱ, ᱫᱷᱚᱨᱚᱢ ᱟᱨ ᱱᱟᱜᱟᱢ ᱟᱜᱟᱢ ᱫᱤᱱ ᱨᱮ ᱟᱫᱚᱜ ᱞᱮᱠᱟ ᱧᱮᱞᱚᱜ ᱠᱟᱱᱟ᱾ ᱚᱱᱟᱛᱮ ᱱᱚᱝᱠᱟᱱ ᱚᱠᱛᱚ ᱨᱮ ᱡᱷᱟᱨᱠᱷᱚᱸᱰ ᱯᱚᱱᱚᱛ ᱯᱩᱨᱩᱵᱤ ᱥᱤᱝᱵᱷᱩᱢ ᱦᱚᱱᱚᱛ ᱵᱟᱦᱟᱞᱯᱩᱨ ᱟᱹᱛᱩ ᱨᱮ ᱢᱟᱹᱦᱤᱛ 3 ᱚᱠᱴᱳᱵᱚᱨ ᱦᱤᱞᱚᱜ ᱡᱚᱥ ᱚᱞᱪᱤᱠᱤ ᱤᱫᱤ ᱠᱟᱛᱮ ᱜᱟᱞᱚᱪ ᱠᱚ ᱫᱚᱦᱚ ᱞᱮᱫᱼᱟ᱾ ᱚᱱᱟ ᱴᱷᱟᱶ ᱨᱮ ᱵᱟᱞᱮᱥᱚᱨ ᱦᱚᱱᱚᱛ ᱰᱤᱜᱽᱨᱤᱯᱟᱹᱦᱤ ᱵᱤᱳ ᱟᱥᱮᱠᱟ ᱨᱤᱱᱤᱡ ᱢᱟᱪᱮᱛ ᱢᱟᱹᱱ ᱫᱟᱹᱠᱷᱤᱱ ᱢᱩᱨᱢᱩ ᱥᱟᱶ ᱟᱡᱤᱡ ᱮᱨᱟ ᱥᱩᱢᱤᱛᱟ ᱢᱩᱨᱢᱩ ᱥᱮᱴᱮᱨ ᱠᱤᱱ ᱛᱟᱦᱮᱸ ᱠᱟᱱᱟ᱾ ᱚᱱᱟ ᱜᱟᱞᱚᱪ ᱟᱠᱷᱲᱟ ᱨᱮ ᱵᱟᱦᱟᱞᱯᱩᱨ ᱢᱟᱹᱡᱷᱤ ᱵᱟᱵᱟ ᱯᱚᱛᱚᱵ ᱠᱤᱱ ᱪᱟᱞ ᱟᱫᱮ ᱥᱟᱶᱛᱮ ᱟᱭᱢᱟ ᱦᱚᱲ ᱯᱚᱛᱚᱵ ᱠᱤᱱ ᱪᱟᱞ ᱦᱟᱹᱴᱤᱧᱟᱫ ᱠᱚ ᱛᱟᱦᱮᱸᱫ᱾ ᱫᱮᱞᱟ ᱛᱚᱵᱮ ᱚᱸᱰᱮᱱᱟᱜ ᱢᱤᱫ ᱡᱷᱚᱞᱚᱠ ᱵᱚ ᱧᱮᱞ ᱞᱮᱜᱮ᱾ ᱱᱤᱛᱚᱜ ᱡᱟᱦᱟᱱᱟᱜ ᱡᱚᱥ ᱚᱞᱪᱤᱠᱤ ᱫᱩᱯᱲᱩᱵ ᱱᱚᱰᱮ ᱡᱷᱟᱲᱠᱷᱚᱸᱰ ᱯᱚᱱᱚᱛ ᱜᱷᱟᱴᱥᱤᱞᱟᱹ ᱛᱷᱟᱱᱟ ᱯᱟᱦᱟᱲᱯᱩᱨ ᱟᱹᱛᱩ ᱥᱟᱢᱩ ᱢᱩᱨᱢᱩᱣᱟᱜ ᱟᱹᱛᱩ ᱜᱨᱟᱢ ᱛᱮᱵᱚᱱ ᱥᱮᱴᱮᱨ ᱟᱠᱟᱱᱟ᱾ ᱱᱚᱜᱼᱚᱭ ᱱᱚᱰᱮ ᱢᱟᱹᱡᱷᱤ ᱵᱟᱵᱟᱭ ᱫᱩᱲᱩᱵ ᱟᱠᱟᱱᱟ᱾ ᱟᱫᱚ ᱛᱮᱦᱮᱧ ᱱᱤᱛᱚᱜ ᱱᱟᱦᱟᱜ ᱱᱚᱰᱮ ᱵᱚᱱ ᱫᱩᱲᱩᱵ ᱠᱟᱱᱟ ᱡᱚᱥ ᱚᱞᱪᱤᱠᱤ 2025 ᱨᱮᱭᱟᱜ ᱠᱟᱹᱢᱤ ᱦᱚᱨᱟ ᱟᱨ ᱠᱩᱠᱢᱩ ᱪᱮᱫ ᱞᱮᱠᱟ ᱛᱮᱵᱚᱱ ᱥᱟᱹᱛ ᱦᱚᱪᱚᱭᱟ᱾ ᱟᱨ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ 1925 ᱟᱨ ᱵᱟᱝ 1925 ᱨᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱚᱞᱪᱤᱠᱤ ᱚᱞ ᱟᱨ ᱵᱟᱝ ᱥᱟᱱᱛᱟᱲᱤ ᱵᱷᱟᱥᱟ ᱡᱟᱱᱟᱢ ᱯᱟᱹᱨᱥᱤ ᱟᱲᱟᱝ ᱚᱞ ᱮ ᱚᱰᱚᱠ ᱞᱮᱫ ᱛᱟᱦᱮᱸᱫ᱾ ᱟᱫᱚ ᱱᱤᱛᱚᱜ ᱱᱚᱜᱼᱚᱭ 2025 ᱛᱮ 100 ᱥᱮᱨᱢᱟ ᱯᱩᱨᱟᱹᱜᱼᱟ᱾ ᱟᱫᱚ ᱱᱚᱣᱟ ᱪᱟᱞᱟᱜ ᱠᱟᱱᱟ 2021, ᱟᱨ 4 ᱥᱮᱨᱢᱟ ᱵᱟᱹᱠᱤ ᱢᱮᱱᱟᱜᱼᱟ᱾ ᱟᱫᱚ ᱱᱚᱣᱟ ᱟᱵᱚ ᱰᱤᱜᱽᱨᱤᱯᱟᱹᱦᱤ ᱪᱟᱸᱜᱟ ᱥᱮᱢᱞᱮᱫ ᱮ ᱴᱷᱟᱹᱣᱠᱟᱹ ᱟᱠᱟᱫᱼᱟ᱾ ᱟᱨ ᱟᱹᱛᱩ ᱟᱹᱛᱩ ᱜᱚᱴᱟ ᱫᱤᱥᱚᱢ ᱫᱟᱬᱟᱱ ᱠᱟᱹᱢᱤ ᱦᱚᱨᱟ ᱮᱦᱚᱵ ᱟᱠᱟᱫᱼᱟ ᱡᱚᱥ ᱚᱞᱪᱤᱠᱤ ᱫᱩᱯᱲᱩᱵ᱾ ᱟᱫᱚ ᱛᱮᱦᱮᱧ ᱫᱚ ᱡᱷᱟᱲᱠᱷᱚᱸᱰ ᱫᱤᱥᱚᱢ ᱵᱟᱫᱟᱢ ᱯᱟᱦᱟᱲ ᱟᱹᱛᱩ ᱨᱮᱵᱚᱱ ᱥᱮᱴᱮᱨ ᱟᱠᱟᱱᱟ᱾ ᱟᱫᱚ ᱡᱮᱦᱳ ᱱᱩᱠᱩ ᱱᱚᱰᱮ ᱟᱭᱳ ᱵᱟᱵᱟ ᱠᱚᱦᱚᱸ ᱠᱚ ᱥᱮᱴᱮᱨ ᱟᱠᱟᱱᱟ᱾ ᱟᱫᱚ ᱡᱮᱦᱳ ᱱᱚᱰᱮ ᱴᱟᱴᱠᱟ ᱦᱮᱡ ᱠᱟᱛᱮᱫ ᱡᱮᱦᱳ ᱱᱚᱰᱮ ᱠᱟᱹᱡ ᱯᱩᱭᱞᱩ ᱵᱚᱱ ᱧᱟᱯᱟᱢ ᱤᱫᱤᱭᱮᱫ ᱠᱚᱣᱟ ᱦᱤᱨᱤ ᱜᱮ ᱱᱟᱦᱟᱜ᱾ ᱟᱨᱦᱚᱸ ᱚᱱᱠᱟᱜᱮ ᱟᱨᱦᱚᱸ ᱟᱜᱟᱢ ᱫᱤᱱ ᱛᱮᱵᱚᱱ ᱦᱤᱡᱩᱜᱼᱟ᱾ ᱟᱨ ᱱᱤᱛᱚᱜ ᱫᱚ ᱚᱱᱟ ᱤᱫᱤ ᱠᱟᱛᱮᱫ ᱱᱟᱦᱟᱜ ᱟᱭᱳ ᱦᱚᱲ ᱠᱚ ᱟᱠᱚ ᱱᱟᱦᱟᱜ ᱩᱯᱨᱩᱢ ᱠᱚ ᱞᱟᱹᱭᱟ᱾ ᱟᱫᱚ ᱤᱧᱟᱹᱜ ᱩᱯᱨᱩᱢ ᱚᱱᱟ ᱚᱱᱠᱟᱧ ᱞᱟᱹᱭ ᱠᱮᱜᱼᱟ, ᱫᱟᱹᱠᱷᱤᱱ ᱢᱩᱨᱢᱩ᱾ ᱟᱫᱚ ᱤᱧ ᱫᱚ ᱢᱤᱫᱴᱟᱝ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱨᱤᱱᱤᱡ ᱯᱟᱨᱥᱮᱛ, ᱥᱟᱶᱛᱮ ᱢᱟᱪᱮᱛ ᱦᱚᱸ ᱠᱟᱹᱱᱟᱹᱧ, ᱟᱨ ᱥᱟᱶᱛᱮ ᱚᱞᱪᱤᱠᱤ ᱢᱟᱱᱮ ᱡᱮ ᱯᱟᱥᱱᱟᱣ ᱪᱷᱟᱲᱟ, ᱚᱱᱟ ᱤᱧᱟᱹᱜ ᱧᱩᱛᱩᱢ ᱟᱨ ᱩᱯᱨᱩᱢ ᱱᱟᱦᱟᱜ ᱤᱧ ᱞᱟᱹᱭ ᱠᱮᱜᱼᱟ᱾ ᱜᱚᱢᱠᱮ, ᱡᱚᱦᱟᱨ ᱜᱮ᱾ ᱦᱮᱸ ᱜᱚᱢᱠᱮ, ᱡᱚᱦᱟᱨ ᱜᱮ᱾ ᱢᱟᱥᱮ ᱟᱹᱵᱤᱱᱟᱜ ᱠᱟᱹᱴᱤᱡ ᱩᱯᱨᱩᱢ ᱞᱟᱹᱭ ᱵᱤᱱ, ᱟᱨ ᱱᱚᱰᱮ ᱪᱮᱫ ᱠᱷᱟᱹᱛᱤᱨ ᱵᱚ ᱡᱟᱣᱨᱟ ᱟᱠᱟᱱᱟ, ᱚᱱᱟ ᱠᱚ ᱠᱟᱹᱴᱤᱡ ᱵᱤᱱ ᱞᱟᱹᱭ ᱟᱸᱡᱚᱢ ᱟᱵᱚᱱᱟ᱾ ᱟᱹᱞᱤᱧᱟᱜ ᱩᱯᱨᱩᱢ ᱫᱚ ᱱᱟᱦᱟᱜ, ᱧᱩᱛᱩᱢ ᱛᱟᱹᱞᱤᱧ ᱫᱚ ᱱᱟᱦᱟᱜ ᱫᱩᱨᱜᱟ ᱢᱩᱨᱢᱩ, ᱟᱨ ᱟᱹᱛᱩ ᱫᱚ ᱱᱟᱦᱟᱜ ᱵᱤᱸᱡᱷᱚ ᱢᱟᱛᱠᱚᱢᱰᱤ, ᱩᱲᱤᱥᱥᱟ, ᱢᱚᱭᱩᱨᱵᱷᱚᱸᱡᱽ, ᱵᱚᱦᱚᱲᱫᱟ ᱵᱞᱚᱠ ᱠᱷᱚᱱ ᱞᱤᱧ ᱦᱮᱡ ᱟᱠᱟᱱᱟ᱾ ᱟᱫᱚ ᱱᱚᱰᱮ ᱫᱚ ᱱᱟᱦᱟᱜ ᱵᱚ ᱡᱟᱣᱨᱟ ᱟᱠᱟᱱᱟ ᱱᱚᱣᱟ ᱞᱟᱹᱜᱤᱫ ᱛᱮ, ᱱᱚᱜᱼᱚᱭ ᱱᱟᱦᱟᱜ ᱡᱚᱥ ᱚᱞᱪᱤᱠᱤ 2025 ᱨᱮᱱᱟᱝ ᱠᱟᱛᱷᱟ, ᱱᱚᱜᱼᱚᱭ 2001 ᱢᱟ ᱯᱩᱨᱟᱹᱣ ᱦᱩᱭᱩᱜ ᱠᱟᱱ ᱜᱮᱭᱟ ᱟᱨ 4 ᱥᱮᱨᱢᱟ ᱞᱟᱹᱜᱤᱫ ᱛᱮ᱾ ᱛᱚᱵᱮ ᱱᱚᱣᱟ ᱫᱚ ᱱᱟᱦᱟᱜ ᱡᱷᱟᱲᱠᱷᱚᱸᱰ ᱯᱚᱱᱚᱛ ᱡᱟᱦᱟᱸ ᱜᱷᱟᱴᱥᱤᱞᱟᱹ ᱛᱷᱟᱱᱟ, ᱟᱹᱛᱩ ᱯᱟᱦᱟᱲᱯᱩᱨ ᱨᱮ ᱱᱚᱣᱟ ᱥᱟᱢᱩ ᱢᱩᱨᱢᱩᱣᱟᱜ ᱜᱚᱨᱟᱢ ᱨᱮ ᱟᱹᱞᱤᱧ ᱦᱚᱸ ᱢᱮᱱᱟᱜ ᱟᱠᱟᱫ ᱞᱤᱧᱟᱹ᱾ ᱟᱨ ᱠᱟᱹᱲᱢᱤ ᱢᱟᱨᱰᱤᱭᱟᱜ ᱚᱲᱟᱜ ᱫᱩᱣᱟᱹᱨ ᱨᱮ ᱟᱵᱚ ᱦᱚᱸ ᱱᱟᱜ ᱜᱷᱟᱨᱚᱸᱡᱽ ᱞᱮᱠᱟᱛᱮ ᱢᱮᱱᱟᱜ ᱟᱠᱟᱫ ᱵᱚᱱᱟ᱾ ᱟᱫᱚ ᱱᱚᱣᱟ ᱞᱟᱹᱜᱤᱫ ᱛᱮ ᱢᱮᱱᱟᱜ ᱟᱠᱟᱫ ᱵᱚᱱᱟ ᱢᱤᱫᱴᱟᱝ ᱯᱚᱨᱤᱵᱟᱨ ᱚᱲᱟᱜ ᱨᱮ, ᱡᱮ ᱜᱤᱫᱽᱨᱟᱹ ᱠᱚ ᱠᱟᱹᱴᱤᱡ ᱠᱟᱹᱴᱤᱡ ᱠᱷᱚᱱ ᱡᱟᱦᱟᱸ ᱛᱤᱱᱟᱹᱜ ᱜᱮ ᱟᱵᱚ ᱛᱮᱭᱟᱜ ᱡᱟᱱᱟᱢ ᱟᱲᱟᱝ ᱵᱟᱠᱚ ᱥᱮᱪᱮᱫ ᱟᱠᱟᱱᱟ, ᱟᱫᱚ ᱚᱱᱟ ᱥᱮᱪᱮᱫᱚᱜ ᱞᱟᱹᱜᱤᱫ ᱛᱮ ᱟᱹᱞᱤᱧ ᱦᱚᱸᱞᱤᱧ ᱥᱮᱴᱮᱨ ᱟᱠᱟᱱᱟ ᱱᱚᱣᱟ ᱟᱹᱛᱩ ᱜᱚᱨᱟᱢ ᱛᱮ᱾ ᱢᱮᱱᱟᱭᱟ ᱱᱚᱣᱟ ᱯᱟᱦᱟᱲᱯᱩᱨ ᱟᱹᱛᱩ ᱨᱤᱱᱤᱡ ᱢᱟᱹᱡᱷᱤ ᱵᱟᱵᱟ᱾ ᱢᱟᱹᱡᱷᱤ ᱵᱟᱵᱟ ᱜᱚᱢᱠᱮ, ᱟᱹᱵᱤᱱ ᱱᱚᱣᱟ ᱡᱚᱥ ᱚᱞᱪᱤᱠᱤ ᱤᱫᱤ ᱠᱟᱛᱮ ᱠᱟᱹᱡ ᱠᱷᱟᱴᱚ ᱢᱟᱪᱷᱟ ᱛᱮ ᱵᱤᱱ ᱞᱟᱹᱭ ᱧᱚᱜᱟ, ᱪᱮᱫ ᱞᱮᱠᱟ ᱵᱚᱱ, ᱪᱮᱫ ᱠᱚᱵᱚᱱ ᱪᱤᱠᱟ ᱞᱮᱠᱷᱟᱱ ᱱᱚᱰᱮᱱ ᱠᱚ ᱜᱤᱫᱽᱨᱟᱹ ᱠᱚᱠᱚ ᱥᱮᱪᱮᱫ ᱫᱟᱲᱮᱭᱟᱜᱼᱟ ᱟᱨ ᱡᱚᱥ ᱚᱞᱪᱤᱠᱤ 225 ᱵᱚᱱ ᱥᱟᱨ ᱥᱟᱹᱜᱩᱱ ᱦᱚᱪᱚᱭᱟ? ᱱᱚᱣᱟ ᱫᱚ ᱱᱟᱦᱟᱜ ᱟᱫᱚ ᱱᱚᱝᱠᱟ ᱜᱮ ᱛᱮᱦᱮᱧ ᱠᱷᱚᱱ ᱮᱛᱚᱦᱚᱵ ᱟᱠᱟᱱᱟ, ᱥᱮ ᱵᱟᱝ ᱠᱤᱪᱷᱩ ᱫᱤᱱ ᱞᱟᱦᱟ ᱠᱷᱚᱱ ᱮᱦᱚᱵ ᱟᱠᱟᱫ ᱫᱩᱨᱜᱟᱹ ᱢᱩᱨᱢᱩ ᱛᱟᱵᱚᱱ ᱵᱟᱹᱵᱩ᱾ ᱟᱫᱚ ᱚᱱᱠᱟᱛᱮ ᱵᱟᱹᱭ ᱵᱟᱹᱭ ᱛᱮ ᱱᱟᱦᱟᱜ ᱟᱫᱚ ᱟᱨᱵᱚᱱ ᱥᱟᱸᱜᱮ ᱤᱫᱤᱜ ᱠᱟᱱᱟ, ᱥᱮ ᱟᱨ ᱯᱟᱹᱴᱷᱩᱣᱟᱹ ᱠᱚᱠᱚ ᱥᱮᱴᱮᱨ ᱤᱫᱤᱜ ᱠᱟᱱ ᱛᱟᱵᱚᱱᱟ ᱱᱟᱦᱟᱜ᱾ ᱟᱨ ᱟᱹᱛᱩ ᱟᱹᱛᱩ ᱫᱟᱬᱟ ᱠᱟᱛᱮ ᱵᱚᱱ ᱥᱮᱬᱟ ᱦᱚᱪᱚ ᱠᱚᱣᱟ᱾ ᱢᱩᱪᱟᱹᱫ ᱠᱷᱚᱵᱚᱨ᱾ ᱢᱚᱭᱩᱨᱵᱷᱚᱸᱡᱽ ᱦᱚᱱᱚᱛ ᱨᱟᱥᱜᱳᱵᱤᱱᱫᱯᱩᱨ ᱵᱚᱱᱚᱛ ᱨᱮᱱᱟᱜ ᱵᱷᱟᱹᱫᱩᱣᱟᱹᱥᱳᱲ ᱟᱹᱛᱩ ᱨᱮ ᱢᱟᱹᱦᱤᱛ 3 ᱚᱠᱴᱳᱵᱚᱨ ᱦᱤᱞᱚᱜ ᱜᱚᱸᱫᱽᱨᱚ ᱦᱟᱸᱥᱫᱟ ᱛᱟᱨᱟᱥᱤᱧ ᱟᱹᱭᱩᱵ ᱵᱮᱲᱟ ᱵᱟᱹᱫᱽ ᱥᱮᱱ ᱜᱷᱟᱹᱭ ᱮᱥᱮᱫ ᱮ ᱪᱟᱞᱟᱣ ᱞᱮᱱᱟ᱾ ᱜᱷᱟᱹᱭ ᱮᱥᱮᱫ ᱛᱮ ᱵᱟᱹᱭ ᱟᱠᱟᱱ ᱵᱮᱲᱟ ᱨᱮ ᱯᱟᱹᱪᱷᱞᱟᱹ ᱥᱮᱱ ᱠᱷᱚᱱ ᱦᱟᱹᱛᱤ ᱦᱮᱡ ᱠᱟᱛᱮ ᱜᱚᱸᱫᱽᱨᱚ ᱦᱟᱸᱥᱫᱟ ᱫᱚ ᱫᱟᱭᱟ ᱜᱮ ᱦᱟᱹᱛᱤ ᱴᱷᱮᱱ ᱠᱷᱚᱱᱮ ᱞᱮᱵᱮᱫ ᱜᱚᱡ ᱦᱚᱪᱚᱭᱮᱱᱟ᱾ ᱫᱮᱞᱟ ᱛᱚᱵᱮ ᱚᱸᱰᱮᱱᱟᱜ ᱢᱤᱫ ᱡᱷᱚᱞᱚᱠ ᱵᱚᱱ ᱧᱮᱞ ᱞᱮᱜᱮ᱾ ᱟᱹᱭᱩᱵ ᱛᱚᱨᱟ ᱨᱮᱜᱮ, ᱟᱹᱭᱩᱵ ᱛᱚᱨᱟ ᱨᱮᱜᱮ᱾ ᱭᱟ, ᱦᱚᱲ ᱫᱚ ᱩᱱ ᱡᱚᱠᱷᱚᱱ ᱫᱚ ᱵᱟᱠᱚ ᱛᱟᱦᱮᱸ ᱠᱟᱱᱟ᱾ ᱦᱚᱲ ᱢᱟ ᱦᱚᱲ ᱢᱟ᱾ ᱟᱪᱪᱷᱟ, ᱩᱱᱤ ᱡᱮ ᱦᱟᱸᱜ ᱡᱟᱦᱟᱸᱭ ᱜᱚᱡ ᱟᱠᱟᱱ ᱫᱚ, ᱩᱱᱠᱤᱱ ᱪᱤᱞᱤ ᱵᱤᱱ ᱦᱩᱭᱩᱜᱼᱟ? ᱟᱹᱵᱤᱱᱤᱡ ᱦᱚᱲ ᱠᱟᱱᱟᱭ ᱦᱟᱸᱜ ᱩᱱᱤ? ᱦᱳᱭ᱾ ᱟᱹᱞᱤᱧ ᱡᱟᱶᱟᱭ ᱞᱟᱹᱜᱤᱫ᱾ ᱟᱪᱪᱷᱟ, ᱟᱪᱪᱷᱟ᱾ ᱛᱟᱦᱞᱮ ᱟᱹᱭᱩᱵ ᱮ ᱦᱮᱡ ᱞᱮᱱᱟ, ᱟᱹᱭᱩᱵ ᱫᱚ ᱵᱟᱝᱟ᱾ ᱟᱹᱭᱩᱵ ᱫᱚ ᱵᱟᱝᱟ, 6ᱴᱟ ᱥᱮᱱᱮ ᱦᱮᱡᱼᱟ, 6ᱴᱟ ᱥᱮᱱᱮ ᱦᱮᱡᱼᱟ᱾ ᱟᱪᱪᱷᱟ, ᱟᱪᱪᱷᱟ᱾ 5:30 ᱥᱮ 6ᱴᱟ ᱱᱤᱝᱠᱟᱹ ᱵᱟᱡᱟᱣ ᱟᱠᱟᱱᱟ᱾ ᱛᱟᱦᱞᱮ ᱠᱷᱟᱱᱮ ᱦᱮᱡ ᱞᱮᱱᱛᱮ ᱟᱫᱚ ᱚᱱᱟ ᱱᱟᱜ ᱥᱟᱨ ᱮᱨ ᱞᱮᱜᱼᱟ ᱵᱟᱹᱫᱽ ᱨᱮ, ᱟᱨ ᱵᱟᱴᱟ ᱢᱟᱲᱟᱝ ᱨᱮᱞᱮ ᱚᱰᱟᱣ ᱦᱚᱴᱚ ᱞᱮᱜᱼᱟ, ᱚᱱᱟ ᱠᱚ ᱧᱮᱞ ᱛᱟᱨᱟᱭᱟ, ᱟᱨ ᱚᱱᱟ ᱥᱟᱨ ᱮᱨ ᱟᱠᱟᱫᱼᱟ ᱥᱮ ᱵᱟᱹᱫᱽ ᱨᱮ, ᱚᱱᱟ ᱠᱚᱭ ᱮᱥᱮᱫ ᱦᱚᱴᱚ ᱠᱟᱜᱼᱟ᱾ ᱦᱚᱞᱟ ᱢᱟ ᱚᱱᱮ ᱜᱚᱫ ᱜᱚᱫ ᱧᱚᱜ ᱮ ᱫᱟᱜ ᱠᱮᱜᱼᱟ ᱥᱮ, ᱠᱷᱩᱵ ᱮ ᱫᱟᱜ ᱠᱮᱜᱼᱟ᱾ ᱛᱟᱦᱞᱮ ᱟᱫᱚ ᱦᱮᱡ ᱮᱱ ᱛᱮ ᱢᱟ ᱱᱟᱜ ᱚᱱᱮ ᱠᱩᱲᱤ ᱫᱚ ᱟᱹᱜᱩ ᱠᱟᱛᱮ ᱦᱮᱡ ᱮᱱᱟ, ᱢᱮᱱᱟ ᱮᱥᱮᱫ ᱵᱟᱲᱟ ᱦᱚᱴᱚ ᱠᱟᱜ ᱟᱹᱧ ᱟᱨ ᱧᱮᱞ ᱛᱟᱨᱟ ᱠᱚᱣᱟᱧ, ᱢᱟᱹᱦᱩ ᱠᱚᱠᱚ ᱦᱮᱱᱟᱜ ᱠᱚ ᱠᱷᱟᱱ ᱵᱩᱜᱤ, ᱵᱟᱹᱪᱩᱜ ᱠᱚ ᱠᱷᱟᱱ ᱫᱚ ᱱᱟᱦᱟᱜ ᱤᱧ ᱨᱩᱣᱟᱹᱲ ᱪᱟᱞᱟᱜᱼᱟ᱾ ᱟᱨ ᱢᱟ ᱚᱱᱮ ᱦᱮᱡ ᱟᱠᱟᱱ ᱨᱮᱜᱮ, ᱟᱨ ᱢᱟ ᱚᱱᱮ ᱵᱟᱝ ᱫᱚ ᱩᱱ ᱨᱮᱜᱮ ᱩᱱᱠᱤᱱ ᱦᱚᱸᱠᱤᱱ ᱚᱰᱚᱠ ᱦᱮᱡ ᱮᱱᱟ ᱥᱮ ᱪᱮᱫ, ᱛᱟᱦᱞᱮ ᱢᱟ ᱚᱱᱮ ᱧᱟᱢ ᱦᱚᱪᱚ ᱟᱠᱟᱱᱟ᱾ ᱚᱱᱮ ᱚᱸᱰᱮ ᱜᱮ ᱠᱩᱲᱤ ᱠᱚ ᱤᱧ ᱛᱮᱦᱮᱧ ᱥᱮᱛᱟᱜ ᱤᱧ ᱧᱟᱢ ᱟᱠᱟᱫᱼᱟ, ᱦᱚᱞᱟ ᱢᱟ ᱵᱟᱭ ᱪᱟᱞᱟᱣ ᱞᱮᱱᱟ ᱢᱤᱫ ᱧᱤᱫᱟᱹ᱾ ᱛᱟᱦᱞᱮ ᱠᱷᱟᱱ ᱢᱟ ᱜᱤᱫᱽᱨᱟᱹᱧ ᱢᱮᱱ ᱵᱟᱲᱟ ᱟᱫ ᱠᱤᱱᱟ, ᱢᱮᱱᱟ ᱤᱱᱟᱹᱜ ᱛᱮᱢᱟ ᱦᱟᱹᱛᱤ ᱢᱟ ᱦᱟᱸᱰᱮ ᱠᱚ ᱵᱚᱞᱚ ᱦᱩᱭ ᱟᱠᱟᱱᱟ ᱟᱹᱛᱩ ᱛᱮ᱾ ᱟᱹᱛᱩ ᱛᱮᱠᱚ ᱵᱚᱞᱚ ᱦᱩᱭ ᱟᱠᱟᱱᱟ, ᱩᱱᱟᱹᱜ ᱫᱚ ᱵᱟᱝ ᱧᱩᱛ ᱟᱠᱟᱱᱟ ᱵᱟ ᱵᱟᱹᱵᱩ᱾ ᱤᱱᱟᱹ 5:30, 6ᱴᱟ ᱜᱟᱱ᱾ ᱦᱳᱭ, ᱛᱟᱦᱞᱮ ᱠᱷᱟᱱ ᱤᱱᱟᱹ ᱛᱮᱜᱮ ᱦᱟᱸᱰᱮ ᱦᱟᱹᱛᱤ ᱱᱩᱭ ᱱᱚᱰᱮ ᱪᱮᱫ ᱪᱚᱠᱤᱱ ᱜᱷᱚᱴᱚᱱᱟ ᱠᱤᱱ ᱞᱟᱜᱟ ᱦᱚᱴᱚ ᱠᱟᱫ ᱛᱮ ᱩᱱᱠᱤᱱ ᱚᱱᱛᱮ ᱠᱤᱱ ᱯᱟᱨᱚᱢ ᱟᱠᱟᱱᱟ᱾ ᱛᱟᱦᱞᱮ ᱠᱷᱟᱱ ᱠᱤᱱ ᱟᱫᱚ ᱩᱱᱠᱤᱱ ᱜᱤᱫᱽᱨᱟᱹ ᱦᱚᱸᱠᱤᱱ ᱢᱮᱱᱟ, ᱱᱤᱛ ᱢᱟ ᱦᱟᱹᱛᱤ ᱠᱚ ᱜᱩᱲᱜᱩᱰᱟᱹᱜ ᱠᱟᱱᱟ ᱵᱟᱲᱜᱮ ᱵᱟᱲᱜᱮ ᱛᱮ, ᱚᱠᱟ ᱥᱮᱱ ᱵᱚᱱ ᱪᱟᱞᱟᱜᱼᱟ, ᱚᱠᱟ ᱥᱮᱱ ᱵᱚᱱ ᱯᱟᱸᱡᱟᱭᱮᱭᱟ? ᱛᱟᱦᱞᱮ ᱠᱷᱟᱱ ᱢᱟ ᱵᱟᱞᱮ ᱦᱮᱡ ᱞᱮᱱᱟ᱾ ᱛᱟᱦᱞᱮ ᱢᱤᱫ ᱧᱤᱫᱟᱹᱭ ᱛᱟᱦᱮᱸ ᱟᱸᱜᱟᱭᱮᱱᱟ, ᱚᱸᱰᱮ ᱜᱮ ᱛᱟᱦᱮᱸ ᱟᱸᱜᱟᱭᱮᱱᱟ᱾ ᱛᱮᱦᱮᱧ ᱤᱧ ᱢᱚᱱᱮ ᱵᱟᱝ ᱥᱟᱢᱵᱲᱟᱜ ᱠᱟᱱ ᱛᱤᱧᱟᱹ, ᱢᱮᱱᱮᱫ ᱱᱩᱭ ᱦᱚᱲ ᱦᱚᱞᱟ ᱨᱮ ᱪᱟᱞᱟᱣ ᱟᱠᱟᱱᱟᱭ ᱟᱨ ᱵᱟᱹᱱᱩᱜ ᱮᱭᱟ, ᱦᱟᱯᱮ ᱥᱮᱧ ᱪᱟᱞᱟᱣ ᱞᱮᱱ ᱜᱮ᱾ ᱛᱟᱦᱞᱮ ᱛᱮᱦᱮᱧ ᱯᱟᱭᱟᱢ ᱯᱩᱭᱩᱢ ᱛᱤᱧ ᱦᱮᱡ ᱮᱱᱟ, ᱚᱱᱠᱟ ᱛᱤᱧ ᱫᱟᱬᱟ ᱟᱹᱜᱩ ᱠᱮᱜᱼᱟ᱾ ᱤᱱᱟᱹᱜ ᱛᱮᱫᱚ ᱵᱟᱹᱫᱽ ᱛᱮ ᱦᱚᱲ ᱠᱚ ᱦᱮᱡ ᱟᱠᱟᱱᱟ᱾ ᱛᱟᱦᱞᱮ ᱠᱷᱟᱱ ᱚᱱᱠᱟ ᱛᱤᱧ ᱦᱮᱡ, ᱱᱚᱣᱟ ᱟᱲᱮ ᱛᱮᱜᱤᱧ ᱯᱟᱨᱚᱢ ᱪᱟᱞᱟᱣᱮᱱᱟ, ᱱᱚᱰᱮᱧ ᱧᱮᱞᱟ ᱠᱩᱲᱤ᱾ ᱠᱩᱲᱤᱧ ᱧᱮᱞ ᱠᱮᱫ ᱠᱷᱟᱱᱤᱧ ᱢᱮᱱᱟ, "ᱚ, ᱱᱚᱣᱟ ᱠᱩᱲᱤ ᱢᱟ ᱟᱞᱮᱭᱟᱜ ᱠᱟᱱᱟ᱾" ᱛᱟᱨᱯᱚᱨᱮ ᱚᱱᱛᱮᱧ ᱟᱹᱪᱩᱨᱮᱱᱟ, ᱧᱮᱞᱮᱭᱟᱹᱧ ᱫᱟᱜ ᱨᱮ ᱰᱚᱢᱵᱚᱞ ᱰᱚᱢᱵᱚᱞᱚᱜ ᱠᱟᱱᱟ ᱦᱚᱲ᱾ ᱛᱟᱦᱞᱮ ᱠᱷᱟᱱ ᱢᱟ ᱟᱨ ᱢᱟ ᱤᱱᱟᱹ ᱠᱷᱟᱱ ᱤᱧ ᱫᱚ ᱟᱫᱚ ᱪᱮᱫ ᱞᱮᱠᱟᱛᱤᱧ ᱨᱟᱠᱟᱵᱮᱭᱟ ᱵᱟᱹᱵᱩ? ᱤᱧ ᱢᱟ ᱟᱫᱚᱧ ᱦᱩᱨᱤ ᱠᱮᱫ ᱠᱷᱟᱱ ᱜᱤᱫᱽᱨᱟᱹ ᱛᱟᱭᱚᱢ ᱛᱮᱠᱚ ᱫᱟᱹᱲ ᱦᱮᱡ ᱮᱱᱟ᱾ ᱫᱟᱹᱲ ᱦᱮᱡ ᱮᱱ ᱛᱮᱠᱚ ᱩᱱᱤ ᱠᱚ ᱚᱣᱟᱨ ᱨᱟᱠᱟᱵ ᱟᱠᱟᱫᱮᱭᱟ ᱠᱤᱱ, ᱩᱱᱠᱤᱱ ᱜᱮ ᱵᱚᱭᱦᱟ ᱠᱟᱛᱮ᱾ ᱚᱣᱟᱨ ᱨᱟᱠᱟᱵ ᱠᱟᱛᱮ ᱚᱸᱰᱮ ᱚᱱᱟ ᱟᱲᱮ ᱨᱮᱠᱤᱱ ᱜᱤᱛᱤᱡ ᱟᱠᱟᱫᱮᱭᱟ᱾ ᱟᱪᱪᱷᱟ, ᱯᱷᱚᱨᱮᱥᱴᱚᱨ ᱯᱟᱦᱴᱟ ᱠᱷᱚᱱ ᱱᱚᱣᱟ ᱨᱮᱭᱟᱜ ᱪᱮᱫ ᱯᱚᱫᱚᱠᱷᱮᱯ ᱠᱚ ᱤᱫᱤᱭᱮᱫ? ᱯᱷᱚᱨᱮᱥᱴᱚᱨ ᱫᱚ ᱪᱮᱫ ᱦᱚᱸ ᱩᱠᱩᱨᱤᱡ ᱛᱟᱠᱚ, ᱱᱩᱠᱩ ᱢᱟ ᱪᱮᱫ ᱦᱚᱸ ᱵᱟᱹᱱᱩᱜ ᱟᱱᱟ, ᱩᱱᱠᱩᱣᱟᱜ ᱰᱤᱭᱩᱴᱤ ᱜᱮᱛᱚ ᱵᱟᱹᱱᱩᱜ ᱟᱱᱟ᱾ ᱦᱚᱦᱚ ᱟᱠᱚ ᱠᱷᱟᱱ ᱠᱚ ᱦᱤᱡᱩᱜᱼᱟ, ᱱᱚᱰᱮ ᱡᱩᱫᱤ ᱟᱯᱱᱟᱨᱮᱢ ᱧᱮᱞ ᱠᱮᱫᱮ ᱠᱷᱟᱱ, ᱟᱨ ᱵᱟᱝᱠᱷᱟᱱ ᱵᱟᱠᱚ ᱦᱤᱡᱩᱜᱼᱟ᱾ ᱩᱱᱠᱩ ᱫᱚ ᱪᱮᱫ ᱦᱚᱸ ᱵᱟᱠᱚ ᱵᱟᱲᱟᱭ ᱦᱚᱪᱚᱭᱮᱫ ᱞᱮᱭᱟ᱾ ᱡᱚᱛᱚᱱᱟᱜ ᱪᱟᱵᱟ ᱠᱟᱛᱮᱫ ᱠᱚ ᱦᱤᱡᱩᱜᱼᱟ᱾ ᱦᱤᱡᱩᱜᱼᱟ, ᱡᱚᱛᱚᱱᱟᱜ ᱪᱟᱵᱟ ᱠᱟᱛᱮᱫ ᱠᱚ ᱦᱤᱡᱩᱜᱼᱟ᱾ ᱛᱤᱱ ᱡᱚᱦᱚᱜ ᱚᱲᱟᱜ ᱱᱚᱰᱮ, ᱚᱲᱟᱜ ᱦᱚᱸᱭ ᱨᱟᱹᱯᱩᱫᱮᱫ ᱛᱟᱢᱟ, ᱟᱢ ᱩᱱᱤᱢ ᱯᱷᱳᱱᱟᱭ ᱮᱱᱟ, ᱦᱤᱡᱩᱜᱼᱟ, ᱵᱟᱝᱠᱷᱟᱱ ᱫᱚ ᱵᱟᱠᱚ ᱦᱤᱡᱩᱜᱼᱟ᱾ ᱱᱚᱰᱮ ᱦᱟᱹᱛᱤ ᱠᱚ ᱱᱩᱱ ᱥᱮᱫᱟᱭ ᱠᱷᱚᱱ ᱠᱚ ᱜᱩᱲᱜᱩᱲᱟᱹᱜ ᱠᱟᱱᱟ, ᱮᱠ ᱴᱳᱴᱟᱞ ᱩᱱᱠᱩ ᱫᱚ ᱵᱟᱠᱚ ᱦᱤᱡᱩᱜ ᱠᱟᱱᱟ᱾ ᱟᱪᱪᱷᱟ, ᱥᱚᱨᱠᱟᱨ ᱯᱟᱦᱴᱟ ᱠᱷᱚᱱ ᱪᱮᱫ ᱫᱟᱹᱵᱤ ᱵᱤᱱ ᱪᱟᱦᱟᱣᱮᱫᱼᱟ? ᱪᱮᱫ ᱫᱟᱹᱵᱤ ᱞᱤᱧ ᱪᱟᱦᱟᱣᱮᱫᱼᱟ ᱱᱤᱛᱚᱜ ᱫᱚ? ᱥᱚᱨᱠᱟᱨ ᱯᱟᱦᱴᱟ ᱠᱷᱚᱱ ᱪᱮᱫ ᱧᱟᱢᱚᱜᱼᱟ, ᱪᱮᱫ ᱞᱮᱠᱟ, ᱪᱮᱫ ᱠᱚ? ᱦᱳᱭ ᱵᱟᱹᱵᱩ, ᱟᱫᱚ ᱚᱱᱟ ᱫᱚ ᱱᱟᱦᱟᱜ ᱟᱯᱮ ᱠᱚᱜᱮ ᱵᱮᱵᱚᱥᱛᱷᱟᱭ ᱯᱮ, ᱪᱮᱫ ᱧᱟᱢᱚᱜᱼᱟ ᱪᱮᱫ ᱵᱟᱝᱟ ᱚᱱᱟ ᱢᱟ ᱵᱟᱹᱧ ᱵᱟᱲᱟᱭᱟ᱾ ᱠᱷᱤᱛᱤ ᱯᱩᱨᱩᱱ ᱢᱟ ᱟᱫᱚ ᱱᱤᱛᱚᱜ ᱫᱚ ᱱᱟᱦᱟᱜ ᱠᱷᱤᱛᱤ ᱯᱩᱨᱩᱱ ᱩᱱᱤ ᱦᱚᱲ ᱪᱮᱫ ᱞᱮᱠᱟᱛᱮ ᱱᱤᱛᱚᱜ ᱯᱟᱹᱨᱪᱷᱟᱹᱲᱚᱜᱼᱟ ᱚᱱᱟ ᱜᱮᱵᱚᱱ ᱪᱮᱥᱴᱟᱭᱟ᱾ ᱟᱨ ᱱᱤᱛ ᱢᱟ ᱟᱞᱮ ᱢᱟ ᱨᱮᱸᱜᱮᱡ ᱦᱚᱲ, ᱪᱮᱫ ᱦᱚᱸ ᱵᱟᱹᱱᱩᱜ ᱟᱱ ᱛᱟᱞᱮ᱾ ᱛᱟᱨᱯᱚᱨᱮ ᱥᱚᱨᱠᱟᱨ ᱯᱟᱦᱴᱟ ᱠᱷᱚᱱ ᱫᱚ ᱤᱱᱟᱹ ᱤᱱᱟᱹ ᱜᱮᱞᱤᱧ ᱪᱟᱦᱟᱣᱮᱫᱼᱟ, ᱡᱟᱦᱟᱸ ᱜᱮ᱾ ᱟᱞᱮᱭᱟᱜ ᱵᱷᱤᱰᱤᱭᱳ ᱵᱮᱥ ᱯᱮ ᱵᱩᱡᱷᱟᱹᱣ ᱠᱮᱫ ᱠᱷᱟᱱ ᱪᱮᱱᱮᱞ ᱥᱟᱵᱥᱠᱨᱟᱭᱤᱵ ᱛᱟᱞᱮ ᱯᱮ, ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧ ᱢᱟ᱾ ᱢᱟ ᱛᱚᱵᱮ ᱥᱟᱱᱟᱢ ᱠᱚᱜᱮ ᱡᱚᱦᱟᱨ᱾